யார்கிட்டயும் காமிச்சிருக்காங்க, வீடியோ கால்ல இருக்காங்க. அவங்க அம்மா தான் பேசும்பா. तुम्हारा अम्मी। ये बहन हो। YouTube, YouTube. YouTube channel। ये क्या भैया तुम्हें? वहाँ हो, हाय बहन हो। वहाँ। ᱦᱟᱱᱮ ᱪᱚᱴ ᱨᱮ ᱢᱤᱫ ᱦᱚᱲ ᱫᱚᱭ ᱫᱮᱡ ᱟᱠᱟᱱᱟ᱾ ᱱᱩᱠᱩ ᱫᱚ ᱴᱩᱞᱤ ᱛᱮ ᱦᱟᱥᱟ ᱠᱚᱠᱚ ᱠᱷᱟᱹᱞᱤᱭᱮᱫ ᱠᱟᱱᱟ, ᱤᱴᱟᱹ᱾ ᱦᱟᱱᱮ ᱦᱟᱱᱠᱟ ᱛᱮᱦᱚᱸ ᱠᱚ ᱵᱮᱱᱟᱣ ᱵᱟᱲᱟ ᱠᱟᱫᱟ, ᱦᱟᱱᱮ, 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 ᱦᱟᱱᱮ᱾ ᱫᱚᱦᱚ ᱠᱟᱫᱟᱞᱮ᱾ ᱩᱱᱤ ᱫᱚᱭ ᱢᱟᱹᱞᱤᱠ ᱠᱟᱱ ᱛᱟᱞᱮᱭᱟ, ᱦᱟᱱᱮ ᱛᱟᱭ ᱜᱟᱹᱰᱤ᱾ ᱟᱨ ᱱᱚᱜᱼᱚ ᱱᱚᱝᱠᱟ ᱪᱩᱞᱦᱟᱹ ᱱᱚᱛᱮ ᱫᱚᱠᱚ ᱥᱟᱡᱟᱣᱮᱫ ᱠᱟᱱᱟ᱾ ᱚᱱᱮ ᱚᱱᱠᱟ ᱥᱟᱦᱟᱱ ᱠᱚᱠᱚ ᱵᱷᱚᱨᱟᱣ ᱠᱟᱜᱼᱟ ᱵᱷᱤᱛᱨᱤ ᱥᱮᱫ᱾ ᱱᱩᱠᱩ ᱢᱟ ᱟᱫᱚ ᱱᱚᱜᱼᱚ ᱱᱚᱝᱠᱟ ᱱᱚᱛᱮ ᱛᱟᱢᱤᱞᱱᱟᱰᱩ ᱨᱮᱱᱟᱜ ᱢᱟ᱾ ᱟᱨ ᱦᱚᱸᱜᱼᱚ ᱱᱚᱝᱠᱟᱛᱮ ᱱᱚᱛᱮ ᱱᱚᱣᱟ ᱟᱲᱮ ᱛᱮᱫᱚ ᱡᱮᱞᱮᱧ ᱛᱮᱫᱚ ᱱᱚᱜᱼᱚ ᱱᱚᱝᱠᱟ ᱧᱮᱞᱚᱜᱚᱜ ᱠᱟᱱᱟ᱾ ᱪᱩᱞᱦᱟᱹ ᱚᱲᱟᱜ ᱞᱮᱠᱟ ᱜᱮᱠᱚ ᱵᱮᱱᱟᱣᱮᱫ ᱠᱟᱱᱟ ᱯᱩᱨᱟᱹ ᱦᱟᱸᱜ᱾ ᱱᱚᱜᱼᱚ ᱱᱚᱣᱟ ᱠᱚᱨᱮ ᱫᱟᱜ ᱰᱨᱟᱢ ᱠᱚᱫᱚ ᱠᱚ ᱫᱚᱦᱚ ᱟᱠᱟᱫ ᱛᱟᱠᱚᱣᱟ, ᱫᱟᱜ ᱠᱚᱠᱚ ᱧᱩᱭᱮᱫ ᱠᱟᱱᱟ᱾ ᱟᱨ ᱱᱚᱛᱮ ᱠᱷᱚᱱ ᱫᱚ ᱱᱟᱦᱟᱜ ᱱᱚᱜᱼᱚ ᱱᱚᱝᱠᱟ ᱧᱮᱞᱚᱜᱚᱜ ᱠᱟᱱᱟ ᱱᱚᱣᱟ ᱪᱩᱞᱦᱟᱹ ᱫᱚ᱾ ᱱᱚᱜᱼᱚ ᱱᱚᱝᱠᱟ ᱠᱚ ᱥᱟᱡᱟᱣᱟ ᱯᱩᱨᱟᱹ ᱛᱮ᱾ ᱱᱚᱜᱼᱚ ᱱᱚᱝᱠᱟ ᱱᱟᱦᱟᱜ ᱠᱚ ᱧᱮᱞ ᱦᱚᱪᱚᱭᱮᱫ ᱠᱟᱱᱟ᱾ ᱵᱟᱨᱦᱮ ᱠᱷᱚᱱᱟᱜ ᱫᱚ ᱱᱚᱜᱼᱚ ᱱᱚᱝᱠᱟ ᱧᱮᱞᱚᱜᱚᱜᱼᱟ᱾ ᱪᱩᱞᱦᱟᱹ ᱠᱟᱱᱟ ᱱᱚᱣᱟ ᱫᱚ, ᱥᱟᱡᱟᱣᱮᱫ ᱠᱟᱱᱟ ᱠᱚ, ᱯᱩᱨᱟᱹ ᱡᱟᱞᱱᱟ ᱞᱮᱠᱟ ᱧᱮᱞᱚᱜᱚᱜ ᱠᱟᱱᱟ᱾ ᱦᱟᱹᱱᱤ ᱫᱮᱡ ᱟᱠᱟᱱ ᱪᱚᱴ ᱨᱮ᱾ ᱟᱨ ᱚᱱᱠᱟ ᱛᱮᱫᱚ ᱦᱟᱸᱜ ᱦᱟᱱᱮ ᱱᱟᱨᱠᱮᱞ ᱵᱟᱜᱟᱱ ᱜᱚᱴᱟ ᱠᱟᱱᱟ, ᱵᱩᱨᱩ ᱠᱚ ᱦᱟᱱᱮ ᱜᱚᱴᱟ᱾ ᱚᱱᱠᱟᱛᱮ ᱜᱚᱴᱟ ᱚᱱᱠᱟ ᱫᱚ ᱪᱟᱞᱟᱣ ᱠᱟᱱᱟ᱾ ᱚᱱᱟ ᱠᱚᱨᱮ ᱫᱚ ᱵᱟᱭᱤᱠ ᱠᱚᱠᱚ ᱫᱚᱦᱚ ᱵᱟᱲᱟ ᱠᱟᱜᱼᱟ᱾ ᱚᱱᱮ ᱚᱱᱠᱟᱛᱮ ᱜᱚᱴᱟ ᱜᱮ ᱱᱚᱛᱮ ᱫᱚ ᱟᱹᱰᱤ ᱟᱸᱴ ᱱᱟᱨᱠᱮᱞ ᱵᱟᱜᱟᱱ᱾ ᱟᱫᱚ ᱪᱩᱞᱦᱟᱹ ᱱᱟᱦᱟᱜ ᱱᱚᱜᱼᱚ ᱱᱟ ᱢᱩᱪᱟᱹᱫ ᱠᱷᱚᱡ ᱧᱮᱞ ᱛᱟᱵᱚᱱ ᱯᱮ, ᱦᱟᱱᱮ ᱜᱚᱴᱟ ᱱᱟᱦᱟᱜ ᱤᱧ ᱧᱮᱞ ᱦᱚᱪᱚᱭᱮᱫ ᱯᱮᱭᱟ᱾ ᱛᱮᱫᱚ ᱱᱟᱦᱟᱜ ᱥᱤᱛᱩᱝ ᱛᱮ ᱵᱟᱹᱠᱤᱱ ᱧᱮᱞᱚᱜᱚᱜ ᱠᱟᱱᱟ᱾ ᱟᱫᱚ ᱜᱚᱴᱟ ᱱᱟᱦᱟᱜ ᱤᱧ ᱩᱫᱩᱜ ᱟᱯᱮ ᱠᱟᱱᱟ᱾ ᱚᱱᱛᱮ ᱫᱚ ᱟᱹᱣᱨᱤ ᱠᱚ ᱥᱟᱹᱛᱟ, ᱪᱩᱞᱦᱟᱹ ᱢᱤᱫ ᱥᱮᱫ ᱛᱮᱠᱚ ᱥᱟᱡᱟᱣ ᱤᱫᱤᱭᱮᱫᱟ᱾